ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱤᱧ ᱜᱮ ᱵᱚᱥᱚᱱᱛ ᱠᱩᱢᱟᱨ ᱵᱮᱥᱨᱟ᱾ ᱮᱛᱚᱦᱚᱵᱮᱜᱼᱟ ᱞᱤᱧ ᱛᱮᱦᱮᱧᱟᱜ ᱵᱞᱚᱜ ᱯᱩᱨᱟᱹ ᱥᱮᱛᱟᱜ ᱥᱮᱛᱟᱜ ᱨᱮᱜᱮ, ᱢᱟᱱᱮ ᱪᱮᱫ ᱞᱟᱹᱭ ᱜᱮᱭᱟ ᱠᱚ, ᱱᱤᱛᱚᱜ ᱦᱚᱲ ᱠᱚ ᱟᱹᱣᱨᱤ ᱵᱮᱨᱮᱫ ᱟᱠᱚ ᱵᱚᱫᱷᱮ᱾ ᱵᱮᱨᱮᱫ ᱠᱟᱛᱮ ᱞᱤᱧ ᱱᱚᱜᱼᱚᱭ ᱧᱮᱞ ᱫᱟᱲᱮᱭᱟᱜᱼᱟ ᱯᱮ, ᱤᱧ ᱢᱟ ᱨᱮᱰᱤ ᱦᱚᱸ ᱵᱟᱝ ᱴᱷᱤᱠ ᱥᱮ ᱵᱟᱝ ᱨᱮᱰᱤ ᱠᱟᱹᱱᱟᱹᱧ᱾ ᱱᱤᱛᱚᱜ ᱛᱮ ᱪᱟᱞᱟᱜ ᱠᱟᱱᱟᱞᱤᱧ ᱟᱹᱛᱩ ᱛᱮ᱾ ᱟᱹᱛᱩ ᱛᱮ ᱚᱲᱟᱜ ᱦᱚᱲ ᱠᱚ, ᱵᱟᱵᱟ ᱛᱟᱠᱚ ᱦᱚᱦᱚ ᱟᱠᱟᱫ ᱞᱤᱧᱟ ᱠᱚ, ᱛᱚ ᱞᱚᱜᱚᱱ ᱞᱚᱜᱚᱱ ᱜᱮ ᱪᱟᱞᱟᱜ ᱦᱩᱭᱩᱜ ᱛᱟᱹᱞᱤᱧᱟ᱾ ᱴᱟᱭᱤᱢ ᱮᱢ ᱟᱠᱟᱫ ᱞᱤᱧᱟ ᱠᱚ, ᱛᱟᱦᱚᱸ ᱟᱹᱞᱤᱧ ᱫᱚ ᱚᱞᱢᱳᱥᱴ 5-10 ᱢᱤᱱᱤᱴ ᱞᱮᱴ ᱟᱠᱟᱱᱟᱞᱤᱧ, ᱰᱮᱨᱤ ᱟᱠᱟᱱᱟᱞᱤᱧ᱾ ᱛᱚ ᱚᱱᱟᱜᱮ ᱵᱟᱹᱞᱤᱧ ᱟᱫᱚ ᱵᱤᱞᱚᱢ ᱠᱟᱛᱮ, ᱛᱚ ᱪᱚᱞᱚ, ᱟᱯᱮ ᱦᱚᱸ ᱪᱚᱞᱚ ᱟᱹᱞᱤᱧ ᱥᱟᱶ ᱛᱮᱜᱮ ᱟᱹᱛᱩ ᱛᱮ, ᱟᱹᱛᱩ ᱫᱟᱬᱟᱱ᱾ ᱟᱹᱰᱤ ᱫᱤᱱ ᱯᱚᱨᱮ ᱪᱟᱞᱟᱜ ᱠᱟᱱᱟᱞᱤᱧ, ᱱᱚᱜᱼᱚᱭ ᱢᱤᱫ ᱪᱟᱸᱫᱚ ᱵᱟᱨ ᱪᱟᱸᱫᱚ ᱯᱩᱨᱟᱹ ᱧᱮᱞ ᱞᱮᱜᱼᱟ ᱯᱮ, ᱦᱚᱲᱢᱚ ᱠᱚ ᱠᱷᱟᱨᱟᱯ ᱛᱟᱦᱮᱸ ᱞᱮᱱ ᱛᱤᱧᱟ, ᱛᱚ ᱚᱠᱟ ᱥᱮᱱ ᱦᱚᱸ ᱵᱟᱹᱞᱤᱧ ᱪᱟᱞᱟᱣ ᱫᱟᱲᱮᱭᱟᱜ ᱠᱟᱱ ᱛᱟᱦᱮᱱᱟᱞᱤᱧ᱾ ᱛᱚ ᱱᱤᱛᱚᱜ ᱚᱲᱟᱜ ᱦᱚᱲ ᱠᱚ ᱦᱚᱦᱚ ᱟᱠᱟᱫ ᱞᱤᱧᱟ ᱠᱚ, ᱛᱚ ᱪᱮᱫ ᱠᱚ ᱠᱟᱹᱢᱤ ᱢᱮᱱᱟᱜᱼᱟ ᱵᱚᱫᱷᱚᱭ, ᱚᱱᱟ ᱠᱷᱟᱹᱛᱤᱨ ᱛᱮ ᱦᱚᱦᱚ ᱟᱠᱟᱫ ᱞᱤᱧᱟ ᱠᱚ, ᱴᱟᱭᱤᱢ ᱦᱚᱸ ᱮᱢ ᱟᱠᱟᱫ ᱞᱤᱧᱟ ᱠᱚ᱾ ᱛᱚ ᱱᱤᱦᱟᱹᱛᱤ ᱟᱫᱚ ᱵᱟᱹᱞᱤᱧ ᱵᱤᱞᱚᱢ ᱠᱟᱛᱮ ᱪᱚᱞᱚ ᱟᱯᱮ ᱦᱚᱸ ᱥᱟᱶᱛᱮ ᱛᱟᱦᱮᱱ ᱯᱮ᱾ ᱟᱨ ᱟᱥᱟᱭᱟᱞᱤᱧ ᱱᱚᱝᱠᱟ ᱜᱮ ᱟᱹᱞᱤᱧᱟᱜ ᱵᱷᱤᱰᱤᱭᱳ ᱠᱚ ᱠᱩᱥᱤᱭᱟᱜ ᱠᱟᱱᱟ ᱯᱮ ᱥᱮ ᱵᱟᱝᱟ? ᱟᱢ ᱫᱚ ᱵᱟᱝᱟ, ᱟᱢ ᱫᱚ ᱚᱠᱚᱭ ᱦᱚᱸ ᱵᱟᱠᱚ ᱦᱚᱦᱚᱣᱟᱢ ᱠᱟᱱᱟ ᱠᱚ᱾ ᱟᱨᱮ, ᱥᱟᱹᱜᱩᱱ ᱥᱮᱛᱟᱜ ᱞᱟᱹᱭ, ᱥᱟᱹᱜᱩᱱ ᱥᱮᱛᱟᱜ᱾ ᱟᱪᱪᱷᱟ, ᱟᱪᱪᱷᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱢᱟᱱᱮ ᱤᱧ ᱫᱚ ᱵᱟᱝ ᱦᱚᱦᱚ ᱦᱩᱭ ᱠᱟᱹᱱᱟᱹᱧ ᱛᱚ, ᱟᱫᱚ ᱡᱟᱪᱟ ᱠᱟᱛᱮ ᱦᱟᱯᱮᱧ ᱪᱟᱞᱟᱣ ᱞᱮᱜᱤᱧ, ᱵᱟᱝ ᱦᱚᱦᱚ ᱦᱩᱭ ᱠᱟᱹᱱᱟᱹᱧ ᱮᱱᱟᱝ ᱠᱷᱚᱱ᱾ ᱦᱤᱸᱥᱟᱹ ᱜᱮᱭᱟ, ᱞᱟᱹᱭ ᱞᱮᱜ ᱤᱧ ᱥᱮ ᱦᱤᱸᱥᱟᱹ ᱡᱟᱶᱟᱭ, ᱱᱮᱛᱟᱨ ᱫᱤᱱ ᱠᱟᱹᱴᱤᱡ ᱠᱟᱹᱴᱤᱡ ᱦᱤᱸᱥᱟᱹ ᱤᱫᱤᱜ ᱠᱟᱱᱟ᱾ ᱱᱚᱣᱟ ᱫᱚ ᱦᱤᱸᱥᱟᱹ ᱫᱚ ᱪᱮᱫ? ᱰᱮᱞᱤ ᱩᱱᱤ ᱢᱟᱱᱮ ᱮᱛᱚᱦᱚᱵ ᱜᱮᱭᱟ, ᱤᱧ ᱛᱮᱦᱮᱧ ᱮᱛᱚᱦᱚᱵ ᱠᱤᱧ, ᱛᱚ ᱟᱯᱮ ᱪᱮᱫ ᱵᱟᱯᱮ ᱠᱩᱥᱤᱭᱟᱜ ᱜᱮᱭᱟ ᱤᱧᱟᱜ ᱮᱛᱚᱦᱚᱵ? ᱵᱟᱵᱚᱱ ᱵᱤᱞᱚᱢ ᱠᱟᱛᱮ ᱪᱚᱞᱚ ᱪᱚᱞᱚ ᱞᱚᱜᱚᱱ ᱞᱚᱜᱚᱱ ᱜᱮ, ᱟᱹᱰᱤ ᱚᱞᱢᱳᱥᱴ ᱰᱮᱨᱤ ᱪᱟᱵᱟ ᱟᱠᱟᱱᱟᱞᱤᱧ᱾ ᱢᱟ ᱛᱚᱵᱮ᱾ ᱱᱤᱛᱚᱜ ᱱᱩᱭᱟ ᱱᱚᱰᱮ ᱡᱟᱛᱨᱟ ᱧᱮᱞ ᱛᱟᱭᱟ ᱵᱚᱱ᱾ ᱦᱩᱭᱩᱜᱼᱟ᱾ ᱦᱩᱭᱩᱜᱼᱟ, ᱟᱢ ᱚᱰᱚᱠ ᱢᱮᱥᱮ᱾ My God, ᱢᱤᱫ ᱵᱤᱪᱷᱩᱲᱤ ᱛᱤᱧ ᱫᱚ᱾ ᱧᱮᱞ ᱜᱮᱭᱟ ᱯᱮ ᱛᱚ, ᱤᱧ ᱟᱹᱰᱤ ᱜᱟᱱ ᱜᱤᱧ ᱪᱮᱫ ᱠᱮᱜ ᱵᱟᱹᱭ ᱵᱟᱹᱭ ᱛᱮ᱾ ᱟᱥᱟᱭ ᱟᱹᱧ ᱢᱤᱫ ᱥᱮᱨᱢᱟ ᱵᱷᱤᱛᱤᱨ ᱨᱮᱜᱮ ᱯᱩᱨᱟᱹ ᱜᱟᱹᱰᱤ ᱪᱟᱹᱞᱩ ᱪᱮᱫ ᱩᱛᱟᱹᱨᱟᱹᱧ᱾ ᱯᱩᱨᱟᱹ ᱢᱟᱱᱮ ᱯᱩᱨᱟᱹ, ᱢᱟᱱᱮ ᱮᱠᱥᱯᱟᱨᱴ ᱡᱮᱴᱟ ᱞᱟᱹᱭ ᱜᱮᱭᱟ ᱠᱚ ᱮᱠᱫᱚᱢ᱾ ᱛᱟᱞᱟ ᱛᱟᱞᱟ ᱨᱮ ᱦᱚᱲ ᱨᱮ ᱫᱮᱠᱷᱟ ᱯᱮᱭᱟ ᱞᱤᱧ ᱱᱟ, ᱪᱮᱫ ᱪᱮᱫ ᱠᱚᱨᱟᱣᱮᱫᱼᱟ ᱞᱤᱧ, ᱛᱚ ᱟᱯᱮ ᱱᱤᱦᱟᱹᱛ ᱧᱮᱞ ᱫᱟᱲᱮᱭᱟᱜᱼᱟ ᱯᱮ᱾ ᱟᱨ ᱱᱚᱰᱮ ᱠᱷᱚᱱ ᱜᱮ ᱵᱞᱚᱜ ᱮᱛᱚᱦᱚᱵ ᱟᱠᱟᱫᱟᱭ ᱟᱵᱚᱭᱤᱡ ᱫᱚ ᱜᱟᱹᱰᱤ ᱥᱩᱱᱩᱢ ᱪᱟᱵᱟ ᱟᱠᱟᱱᱟ, ᱱᱩᱭ ᱧᱮᱞ ᱫᱟᱲᱮᱭᱟᱜ ᱠᱟᱱᱟ ᱯᱮ, ᱚᱸᱰᱮ ᱠᱷᱚᱱ ᱜᱮ ᱵᱟᱭ ᱟᱬᱜᱚᱱ ᱠᱟᱱᱟ᱾ ᱤᱧ ᱢᱮᱛᱟ ᱠᱟᱫᱤᱧᱟ ᱡᱮ ᱟᱢ ᱜᱮ ᱠᱷᱩᱞᱟᱹᱣ ᱢᱮ᱾ ᱮᱢᱟᱭ ᱠᱟᱱᱟ, ᱯᱩᱭᱥᱟᱹ ᱮᱢ ᱦᱩᱭᱩᱜᱼᱟ ᱠᱤ? ᱱᱩᱭ ᱫᱚ ᱢᱟᱱᱮ ᱱᱟᱠᱷᱲᱟᱭᱮᱜᱼᱟᱭ ᱡᱟᱹᱥᱛᱤ, ᱜᱟᱹᱰᱤ ᱫᱚ ᱱᱟᱠᱷᱲᱟᱭᱮᱜᱼᱟᱭ᱾ ᱜᱩᱰ᱾ ᱱᱩᱠᱩᱣᱟᱜ ᱜᱮ ᱨᱟᱡᱽ ᱪᱟᱹᱞᱩᱜ ᱠᱟᱱᱟ, ᱢᱟᱱᱮ ᱟᱠᱚᱣᱟᱜ ᱵᱟᱵᱟᱣᱟᱜ ᱨᱟᱥᱛᱟ ᱞᱮᱠᱟ ᱯᱩᱨᱟᱹ ᱵᱩᱡᱷᱟᱹᱜ ᱠᱟᱱᱟ ᱥᱮ, ᱯᱩᱨᱟᱹ ᱢᱚᱱᱚ ᱤᱪᱪᱷᱟᱹ ᱪᱟᱞᱟᱜ ᱠᱟᱱᱟ ᱠᱚ᱾ ᱟᱨ ᱢᱤᱫᱴᱮᱡ ᱨᱟᱝᱠᱷᱟ ᱧᱮᱞᱮ ᱯᱮ, ᱩᱱᱤ ᱛᱚ ᱪᱷᱩᱴᱟᱹᱣ ᱮᱱᱟ ᱡᱚᱢ᱾ ᱠᱩᱞᱤ ᱦᱚᱸ ᱵᱟᱭ ᱠᱩᱞᱤᱧ ᱠᱟᱱᱟ ᱡᱮ ᱠᱟᱹᱴᱤᱡ ᱪᱩᱞᱩᱝ ᱦᱟᱛᱟᱭᱟᱢ ᱠᱤ ᱵᱟᱝᱟ, ᱨᱮᱸᱜᱮᱡ ᱟᱠᱟᱫ ᱢᱮᱭᱟ ᱥᱮ ᱵᱟᱝᱟ᱾ ᱢᱟ ᱵᱟᱥᱠᱮ ᱫᱟᱠᱟ ᱡᱚᱢ ᱫᱚ ᱚᱲᱟᱜ ᱨᱮ ᱪᱟᱞᱟᱣ ᱠᱟᱛᱮ᱾ ᱚᱱᱟ ᱫᱚ ᱛᱤᱨᱮ ᱞᱟᱹᱭ ᱠᱮᱫ ᱜᱮ, ᱟᱢ ᱡᱚᱢ ᱛᱟᱞᱟᱝ ᱢᱮ ᱞᱚᱜᱚᱱ ᱞᱚᱜᱚᱱ᱾ ᱞᱚᱜᱚᱱ ᱞᱚᱜᱚᱱ ᱡᱚᱢ ᱠᱟᱛᱮ ᱪᱟᱞᱟᱣ ᱦᱩᱭᱩᱜᱼᱟ, ᱚᱞᱨᱮᱰᱤ ᱞᱮᱴ ᱮᱱᱟ᱾ ᱧᱮᱞ ᱫᱟᱲᱮᱭᱟᱜᱼᱟ ᱯᱮ, ᱱᱤᱛᱚᱜ ᱟᱹᱛᱩ ᱨᱮ ᱚᱞᱨᱮᱰᱤ ᱥᱮᱴᱮᱨ ᱦᱩᱭ ᱟᱠᱟᱱᱟᱞᱤᱧ᱾ ᱱᱤᱛᱚᱜ ᱢᱟᱱᱮ ᱦᱩᱭᱱᱟ, ᱚᱞᱢᱳᱥᱴ ᱦᱩᱭᱱᱟ ᱟᱫᱷᱟ ᱜᱷᱚᱱᱴᱟ ᱜᱟᱱ ᱦᱩᱭᱱᱟ, ᱠᱟᱹᱢᱤ ᱠᱚ ᱠᱟᱹᱴᱤᱡ ᱪᱩᱞᱩᱝ ᱡᱳᱨᱫᱟᱨ ᱪᱟᱹᱞᱩ ᱟᱠᱟᱱᱟ᱾ ᱪᱚᱞᱚ, ᱛᱮᱦᱮᱧ ᱫᱚ ᱠᱟᱹᱢᱤ ᱵᱮᱥᱛᱚ ᱱᱟᱦᱟᱜ ᱛᱟᱦᱮᱱᱟᱞᱤᱧ, ᱦᱳᱭᱛᱳ ᱡᱟᱹᱥᱛᱤ ᱵᱟᱹᱞᱤᱧ ᱨᱚᱲ ᱫᱟᱲᱮᱭᱟᱜᱼᱟ ᱞᱤᱧ᱾ ᱯᱩᱨᱟᱹ ᱠᱟᱹᱢᱤ ᱯᱩᱨᱟᱹ ᱡᱳᱨᱫᱟᱨ ᱢᱮᱱᱟᱜᱼᱟ᱾ ᱩᱱᱤ ᱫᱚ ᱚᱞᱨᱮᱰᱤ ᱪᱟᱞᱟᱣ ᱦᱩᱭ ᱟᱠᱟᱱᱟ ᱠᱚ ᱥᱚᱵᱽᱡᱤ ᱠᱚ ᱜᱮᱫ ᱞᱟᱹᱜᱤᱫ, ᱚᱱᱟ ᱵᱮᱸᱜᱟᱲ ᱯᱷᱮᱸᱜᱟᱲ ᱠᱚ ᱩᱱᱤᱜᱮ ᱫᱟᱭᱤᱛᱛᱚ ᱮᱢᱟ ᱠᱟᱫᱮᱭᱟ ᱠᱚ᱾ ᱩᱱᱤ ᱫᱚ ᱴᱳᱴᱟᱞᱤ ᱟᱫᱚ ᱥᱚᱢᱚᱭ ᱵᱟᱹᱪᱩᱜ ᱛᱟᱭᱟ᱾ ᱤᱧ ᱜᱮ ᱠᱟᱹᱴᱤᱡ ᱪᱩᱞᱩᱝ ᱚᱠᱛᱚ ᱧᱟᱢ ᱠᱮᱜ ᱤᱧ ᱛᱚ ᱤᱧ ᱞᱟᱹᱜᱤᱫ ᱵᱷᱟᱹᱵᱤ ᱠᱮᱜ ᱤᱧ ᱟᱯᱮ ᱥᱟᱞᱟᱜ ᱠᱟᱹᱴᱤᱡ ᱪᱩᱞᱩᱝ ᱨᱚᱯᱚᱲᱤᱧ᱾ ᱟᱨ ᱨᱚᱯᱚᱲ ᱢᱟᱱᱮ ᱛᱚ ᱤᱧ ᱦᱚᱸ ᱪᱮᱫ ᱠᱚᱪᱚᱝ ᱠᱟᱹᱢᱤ ᱠᱚ ᱮᱢᱟᱹᱧ ᱠᱟᱱᱟ ᱠᱚ, ᱦᱚᱨᱚ ᱢᱮᱛᱟᱹᱧ ᱠᱟᱱᱟ ᱠᱚ, ᱛᱚ ᱤᱧ ᱢᱟ ᱪᱮᱫ ᱦᱚᱸ ᱵᱟᱝ ᱵᱟᱲᱟᱭᱟᱹᱧ ᱠᱟᱹᱢᱤ᱾ ᱫᱮᱠᱷᱟᱣ ᱯᱮᱭᱟᱹᱧ ᱪᱚᱞᱚ ᱟᱞᱮᱭᱟᱜ ᱚᱲᱟᱜ᱾ ᱮᱠᱪᱩᱭᱮᱞᱤ ᱚᱱᱟ ᱢᱟᱨᱮ ᱚᱲᱟᱜ ᱢᱟ ᱵᱟᱞᱮ ᱫᱮᱠᱷᱟ ᱫᱟᱲᱮᱭᱟᱜ ᱞᱮᱭᱟ ᱞᱮ, ᱢᱟ ᱨᱟᱹᱯᱩᱫ ᱠᱮᱭᱟ ᱠᱚ ᱦᱩᱯᱴᱟᱹ ᱜᱮ, ᱵᱟᱝ ᱵᱟᱲᱟᱭ ᱫᱟᱲᱮᱭᱟᱜ ᱞᱮ, ᱵᱟᱠᱷᱟᱱ ᱚᱱᱟ ᱦᱚᱸ ᱴᱩᱨ ᱢᱤᱫᱴᱤᱡ ᱠᱚᱨᱟᱣ ᱠᱮᱭᱟ ᱞᱤᱧ᱾ ᱛᱚ ᱢᱤᱫᱴᱤᱡ ᱱᱟᱣᱟ ᱜᱮ ᱚᱲᱟᱜ ᱵᱮᱱᱟᱣᱮᱫᱼᱟ ᱞᱮ, ᱛᱚ ᱚᱱᱟᱜᱮ ᱚᱲᱟᱜ ᱡᱚ ᱵᱮᱱᱟᱜ ᱠᱟᱱᱟ, ᱚᱱᱟᱜᱮ ᱟᱯᱮ ᱥᱟᱞᱟᱜ ᱠᱟᱹᱴᱤᱡ ᱪᱩᱞᱩᱝ ᱫᱮᱠᱷᱟᱣ ᱟᱯᱮᱭᱟᱞᱤᱧ ᱪᱮᱫ ᱞᱮᱠᱟ ᱪᱟᱹᱞᱩ ᱠᱟᱱᱟ ᱠᱟᱹᱢᱤ᱾ ᱟᱹᱞᱤᱧ ᱢᱟ ᱢᱤᱫ ᱪᱟᱸᱫᱚ ᱦᱮᱞᱟ ᱵᱟᱹᱞᱤᱧ ᱦᱮᱡ ᱟᱠᱟᱱᱟᱞᱤᱧ, ᱚᱱᱟ ᱡᱚᱥᱴ ᱪᱷᱚᱴᱟ 2 ᱫᱤᱱ 3 ᱫᱤᱱ ᱯᱚᱨᱮ ᱜᱮ ᱵᱳᱫᱷᱚᱭ ᱠᱟᱹᱢᱤ ᱮᱛᱚᱦᱚᱵ ᱨᱮᱱᱟᱜ ᱯᱞᱟᱱ ᱛᱟᱦᱮᱸ ᱞᱮᱱᱟ, ᱢᱟᱱᱮ ᱠᱟᱛᱷᱟ ᱛᱟᱦᱮᱸ ᱞᱮᱱᱟ, ᱠᱤᱱᱛᱩ ᱚᱱᱟ ᱴᱟᱭᱤᱢ ᱨᱮ ᱟᱹᱞᱤᱧ ᱢᱟ ᱪᱷᱚᱴᱟ ᱮᱱᱟᱞᱤᱧ, ᱛᱚ ᱴᱳᱴᱟᱞᱤ ᱵᱟᱹᱞᱤᱧ ᱦᱮᱡ ᱥᱟᱱ᱾ ᱱᱤᱛᱚᱜ ᱢᱟ ᱚᱞᱢᱳᱥᱴ ᱟᱹᱞᱤᱧ ᱦᱤᱡᱩᱜ ᱛᱮᱢᱟ ᱟᱫᱷᱟ ᱠᱟᱹᱢᱤ ᱢᱟ ᱪᱟᱵᱟ, ᱟᱫᱷᱟ ᱠᱟᱹᱢᱤ ᱫᱚ ᱵᱟᱝᱟ, ᱪᱮᱫ ᱞᱟᱹᱭ ᱜᱮᱭᱟ ᱠᱚ, ᱞᱟᱛᱟᱨ ᱪᱷᱟᱫᱽ ᱜᱤᱰᱤᱭᱮᱫᱼᱟ ᱠᱚ᱾ ᱛᱚ ᱚᱱᱟᱜᱮ ᱪᱚᱞᱚ ᱫᱮᱠᱷᱟᱣ ᱟᱯᱮᱭᱟᱹᱧ ᱠᱟᱹᱴᱤᱡ ᱠᱟᱹᱴᱤᱡ᱾ ᱛᱮᱦᱮᱧ ᱟᱹᱰᱤ ᱢᱟᱨᱮ ᱢᱤᱫ ᱪᱟᱸᱫᱚ ᱯᱚᱨᱮ, ᱢᱤᱫ ᱪᱟᱸᱫᱚ ᱨᱮᱜᱮ ᱟᱹᱰᱤ ᱜᱟᱱ ᱠᱟᱹᱢᱤ ᱠᱚᱦᱚᱸ ᱩᱱᱠᱩ ᱨᱟᱠᱟᱵ ᱤᱫᱤ ᱠᱟᱜᱼᱟ ᱠᱚ᱾ ᱛᱚ ᱚᱱᱟᱜᱮ ᱪᱚᱞᱚ ᱫᱮᱠᱷᱟᱣ ᱟᱯᱮᱭᱟᱹᱧ ᱠᱟᱹᱴᱤᱡ ᱠᱟᱹᱴᱤᱡ᱾ ᱡᱟᱹᱥᱛᱤ ᱱᱟᱦᱟᱜ ᱵᱟᱝ ᱟᱸᱡᱚᱢᱚᱜᱼᱟ, ᱛᱚ ᱤᱧ ᱱᱟᱦᱟᱜ ᱡᱟᱹᱥᱛᱤ ᱵᱟᱝ ᱨᱚᱲᱤᱧ, ᱚᱸᱰᱮ ᱜᱮ ᱱᱟᱦᱟᱜ ᱫᱮᱠᱷᱟᱣ ᱟᱯᱮᱭᱟᱹᱧ ᱪᱮᱫ ᱪᱮᱫ ᱠᱚ ᱠᱟᱹᱢᱤ ᱦᱩᱭᱩᱜ ᱠᱟᱱᱟ, ᱠᱟᱹᱴᱤᱡ ᱠᱟᱹᱴᱤᱡ ᱧᱮᱞ ᱛᱟᱵᱚᱱ ᱯᱮ᱾ ᱟᱨ ᱪᱮᱫ ᱞᱟᱹᱭ ᱜᱮᱭᱟ ᱠᱚ, ᱨᱮᱸᱜᱮᱡ ᱦᱚᱲ ᱨᱮᱸᱜᱮᱡ ᱞᱮᱠᱟ ᱚᱲᱟᱜ ᱠᱚ ᱠᱟᱹᱴᱤᱡ ᱪᱩᱞᱩᱝ ᱦᱩᱰᱤᱧ ᱦᱩᱰᱤᱧ ᱵᱮᱱᱟᱣᱮᱫᱼᱟ ᱞᱮ ᱟᱹᱰᱤ ᱫᱤᱱ ᱠᱷᱚᱱ᱾ ᱢᱟᱱᱮ ᱟᱞᱮ ᱚᱱᱟ ᱚᱠᱟ ᱚᱲᱟᱜ ᱛᱟᱦᱮᱸ ᱞᱮᱱ ᱛᱟᱞᱮᱭᱟ ᱵᱳᱫᱷᱚᱭ ᱤᱧ ᱜᱤᱫᱽᱨᱟᱹ ᱡᱚᱠᱷᱟ ᱵᱮᱱᱟᱣ ᱞᱮᱫᱼᱟ ᱠᱚ, ᱛᱚ ᱤᱧᱟᱹᱜ ᱜᱮ ᱱᱚᱜᱼᱚᱭ ᱱᱤᱛᱚᱜ ᱤᱱᱟᱹᱝ ᱵᱚᱨᱥᱚ ᱦᱩᱭᱮᱱ ᱛᱤᱧᱟᱹ, ᱵᱚᱭᱚᱥ ᱦᱩᱭᱮᱱ ᱛᱤᱧᱟᱹ᱾ ᱛᱚ ᱟᱹᱰᱤ ᱥᱮᱨᱢᱟ ᱨᱮᱱᱟᱜ ᱚᱲᱟᱜ, ᱚᱱᱟ ᱨᱟᱹᱯᱩᱫ ᱠᱟᱛᱮ ᱱᱤᱛᱚᱜ ᱯᱷᱟᱭᱱᱟᱞᱤ ᱢᱤᱫᱴᱤᱡ ᱚᱲᱟᱜ ᱵᱮᱱᱟᱜ ᱠᱟᱱ ᱛᱟᱞᱮᱭᱟ᱾ ᱞᱟᱹᱭ ᱫᱟᱲᱮᱭᱟᱜᱼᱟ ᱡᱮ ᱦᱚᱸ ᱢᱤᱫᱴᱤᱡ ᱚᱲᱟᱜ ᱢᱮᱱᱟᱜ ᱛᱟᱞᱮᱭᱟ᱾ ᱟᱯᱮ ᱦᱚᱸ ᱪᱚᱞᱚ ᱧᱮᱞ ᱛᱟᱵᱚᱱ ᱯᱮ᱾ ᱨᱟᱹᱯᱩᱫ ᱨᱟᱹᱯᱩᱫ ᱱᱤᱛ ᱫᱷᱟᱹᱵᱤᱡ ᱢᱟ ᱟᱹᱣᱨᱤ ᱠᱚᱢᱯᱞᱤᱴᱚᱜᱼᱟ᱾ ᱨᱟᱹᱯᱩᱫ ᱯᱩᱨᱟᱹ ᱠᱚᱢᱯᱞᱤᱴ ᱯᱚᱨᱮ ᱱᱤᱦᱟᱹᱛᱤ ᱦᱳᱢ ᱴᱩᱨ ᱱᱟᱦᱟᱜ ᱫᱮᱠᱷᱟᱣ ᱯᱮᱭᱟᱞᱤᱧ᱾ ᱛᱚ ᱚᱱᱟᱜᱮ ᱟᱯᱮ ᱥᱟᱞᱟᱜ ᱪᱚᱞᱚ ᱫᱮᱠᱷᱟᱣ ᱯᱮᱭᱟᱹᱧ ᱪᱮᱫ ᱪᱮᱫ ᱠᱚ ᱠᱟᱹᱢᱤ ᱦᱩᱭᱩᱜ ᱠᱟᱱᱟ᱾ ᱠᱟᱹᱢᱤ ᱪᱟᱹᱞᱩ ᱟᱠᱟᱱᱟ ᱡᱳᱨᱫᱟᱨ, ᱠᱟᱹᱢᱤ ᱮᱛᱚᱦᱚᱵ ᱦᱩᱭ ᱟᱠᱟᱱᱟ᱾ ᱛᱮᱦᱮᱧ ᱪᱷᱩᱴᱟᱹᱣ ᱟᱠᱟᱱᱟ ᱠᱚ ᱠᱩᱨᱩᱢᱩᱴᱩ, ᱛᱮᱦᱮᱧ ᱪᱟᱵᱟ ᱩᱛᱟᱹᱨᱟ ᱠᱚ᱾ ᱱᱚᱜᱼᱚᱭ ᱱᱤᱛᱚᱜ ᱩᱱᱠᱩᱣᱟᱜ ᱵᱨᱮᱠ ᱪᱟᱹᱞᱩ ᱞᱮᱱᱟ, ᱛᱚ ᱱᱚᱜᱼᱚᱭ ᱵᱨᱮᱠ ᱠᱚ ᱵᱚᱱᱫ ᱵᱟᱲᱟ ᱠᱟᱛᱮ ᱱᱤᱛᱚᱜ ᱡᱷᱚᱛᱚ ᱠᱤᱪᱷᱤ ᱮᱛᱚᱦᱚᱵ ᱦᱩᱭ ᱟᱠᱟᱫ ᱠᱚ᱾ ᱨᱮᱫᱚ ᱢᱮᱥᱤᱱ ᱠᱚ ᱪᱟᱹᱞᱩ ᱟᱠᱟᱱᱟ᱾ ᱪᱮᱫ ᱢᱮᱥᱤᱱ ᱤᱧ ᱦᱚᱸ ᱵᱟᱝ ᱵᱟᱰᱟᱭ᱾ ᱪᱚᱞᱚ, ᱱᱚᱛᱮ ᱠᱷᱚᱱ ᱢᱟᱲᱟᱝ ᱢᱟ ᱯᱩᱨᱟᱹ ᱠᱚᱞ ᱵᱩᱴᱟᱹ, ᱮ ᱵᱟᱯ ᱨᱮ, ᱟᱞᱮ ᱠᱚᱞ ᱵᱩᱴᱟᱹ ᱠᱚ ᱯᱩᱨᱟᱹ ᱤᱭᱟᱹ ᱪᱟᱵᱟ ᱟᱠᱟᱫ ᱛᱟᱞᱮᱭᱟ ᱠᱚ᱾ ᱱᱚᱰᱮ ᱠᱚᱞ ᱵᱩᱴᱟᱹ ᱛᱟᱦᱮᱸ ᱞᱮᱱᱟ, ᱚᱱᱟ ᱢᱟ ᱱᱤᱛᱚᱜ ᱵᱟᱛᱷᱨᱩᱢ ᱯᱮᱴᱟᱨᱱ ᱦᱤᱡᱩᱜ ᱞᱟᱹᱜᱤᱫ ᱱᱟᱦᱟᱜ᱾ ᱱᱚᱛᱮ ᱨᱮᱫᱚ ᱵᱟᱹᱞᱤ ᱠᱚ, ᱥᱤᱢᱮᱱᱴ ᱠᱚ ᱫᱚᱦᱚ ᱠᱟᱜ ᱞᱮ, ᱱᱚᱛᱮ ᱠᱷᱚᱱ ᱜᱮ ᱫᱚᱦᱚᱭᱮᱫᱼᱟ ᱠᱚ᱾ ᱱᱚᱣᱟ ᱫᱚ ᱢᱤᱫᱴᱤᱡ ᱵᱟᱲᱜᱮ ᱦᱟᱛᱟᱣ ᱟᱠᱟᱫ ᱞᱮ ᱩᱫᱷᱟᱨ ᱛᱮ ᱡᱚᱛᱚ᱾ ᱛᱚ ᱱᱚᱰᱮ ᱜᱮ ᱪᱚᱞᱚ ᱫᱮᱠᱷᱟᱣ ᱟᱯᱮᱭᱟᱹᱧ ᱱᱟᱦᱟᱜ ᱠᱟᱹᱴᱤᱡ ᱠᱟᱹᱴᱤᱡ ᱪᱮᱫ ᱠᱚ ᱠᱟᱹᱢᱤ ᱦᱩᱭᱩᱜ ᱠᱟᱱᱟ᱾ ᱤᱧ ᱢᱟ ᱪᱮᱫ ᱦᱚᱸ ᱵᱟᱝ ᱠᱚᱨᱟᱣ ᱫᱟᱲᱮᱭᱟᱜ ᱠᱟᱹᱱᱟᱹᱧ, ᱤᱧ ᱢᱟ ᱪᱷᱳᱴᱟ ᱠᱟᱹᱱᱟᱹᱧ᱾ ᱟᱨ ᱤᱧ ᱫᱚ ᱠᱷᱟᱹᱞᱤ ᱫᱟᱬᱟᱱ ᱠᱟᱹᱱᱟᱹᱧ ᱧᱮᱧᱮᱞ᱾ ᱱᱤᱛᱚᱜ ᱫᱚ ᱥᱮᱴᱮᱨᱚᱜ ᱠᱟᱹᱱᱟᱹᱧ ᱯᱚᱨᱤᱵᱟ ᱡᱟᱭᱜᱟ ᱛᱮ᱾ ᱱᱚᱰᱮ ᱟᱞᱮ ᱡᱷᱚᱛᱚ ᱢᱤᱥᱛᱨᱤ ᱪᱷᱩᱴᱟᱹᱣ ᱠᱟᱱᱟ ᱠᱚ, ᱥᱮᱬᱟ ᱥᱮᱬᱟ ᱢᱤᱥᱛᱨᱤ᱾ ᱱᱩᱠᱩ ᱢᱟ ᱥᱚᱥᱛᱟ ᱢᱤᱥᱛᱨᱤ ᱠᱟᱱᱟ ᱠᱚ, ᱧᱮᱞᱮᱫ ᱠᱚᱣᱟᱧ᱾ ᱦᱮᱸ, ᱟᱢ ᱫᱚ ᱪᱮᱫ ᱪᱤᱠᱟᱹᱭᱟᱢ? ᱤᱧ ᱫᱚ ᱦᱚᱦᱚ ᱞᱮᱫ ᱞᱤᱧᱟ ᱠᱚ, ᱵᱷᱟᱹᱵᱤ ᱞᱤᱧ ᱡᱮ ᱪᱮᱫ ᱠᱚ ᱯᱮᱲᱟ ᱞᱟᱝᱟ ᱠᱚ ᱵᱚᱫᱷᱮ, ᱱᱚᱰᱮ ᱢᱟ ᱠᱟᱹᱢᱤ ᱦᱚᱪᱚᱭᱮᱫ ᱞᱟᱝᱟ ᱠᱚ᱾ ᱦᱮᱸ? ᱟᱫᱚ ᱚᱲᱟᱜ ᱨᱮ ᱦᱤᱡᱩᱜ ᱟᱢ ᱢᱟᱱᱮ ᱠᱤ ᱫᱩᱲᱩᱵ ᱠᱚᱜ ᱟᱢ ᱥᱮ? ᱟᱫᱚ? ᱵᱟᱦᱟᱨ ᱨᱮ ᱫᱩᱲᱩᱵ ᱞᱮᱱᱟᱹᱧ, ᱮᱛᱚ ᱩᱫᱽᱜᱟᱹᱨ ᱵᱩᱡᱷᱟᱹᱜ ᱠᱟᱱᱟ, ᱞᱟᱥᱴ ᱨᱮ ᱯᱷᱮᱱ ᱞᱟᱛᱟᱨ ᱨᱮ ᱦᱮᱡ ᱦᱩᱭᱮᱱ ᱛᱟᱞᱮᱭᱟ᱾ ᱢᱤᱛᱨᱟ, ᱥᱮᱯ, ᱦᱮᱞᱯᱟᱨ᱾ ᱭᱟ, ᱱᱚᱛᱮ ᱠᱟᱹᱴᱤᱡ ᱪᱩᱞᱩᱝ ᱠᱚᱭᱚᱜ ᱵᱤᱱ᱾ ᱱᱚᱣᱟ ᱫᱚ ᱪᱟᱹᱞᱩ ᱟᱠᱟᱱ ᱛᱟᱞᱮᱭᱟ, ᱚᱱᱟ ᱞᱟᱛᱟᱨ ᱪᱷᱟᱫᱽ ᱜᱤᱰᱤᱭᱮᱫᱼᱟ ᱠᱚ ᱛᱚ, ᱚᱱᱟ ᱠᱷᱟᱹᱛᱤᱨ ᱛᱮ ᱦᱚᱲᱟᱜ ᱠᱚ ᱡᱚᱢᱟᱜ ᱠᱚ ᱵᱮᱵᱚᱥᱛᱷᱟ ᱞᱟᱹᱜᱤᱫ ᱡᱚᱛᱚ ᱩᱱᱠᱩ ᱡᱮ ᱚᱞᱢᱳᱥᱴ ᱢᱤᱥᱛᱨᱤ ᱠᱚ ᱢᱮᱱᱟᱜ ᱠᱚᱣᱟ, ᱩᱱᱠᱩᱣᱟᱜ ᱚᱲᱟᱜ ᱦᱚᱲ ᱞᱟᱹᱜᱤᱫ, ᱛᱟᱭ ᱛᱚ? ᱟᱨ ᱱᱩᱭ ᱫᱚ ᱦᱮᱞᱯᱟᱨ ᱛᱟᱞᱮ, ᱠᱟᱹᱢᱤ ᱦᱚᱦᱚ ᱠᱟᱫᱮᱭᱟ ᱠᱚ, ᱪᱷᱩᱴᱟᱹᱣ ᱟᱠᱟᱱᱟᱭ᱾ ᱧᱮᱞ ᱫᱟᱲᱮ ᱠᱮᱜᱼᱟ ᱯᱮ, ᱮᱱᱟᱝ ᱠᱷᱚᱱ ᱟᱹᱰᱤ ᱜᱟᱱ ᱠᱟᱹᱢᱤ ᱛᱟᱦᱮᱸ ᱞᱮᱱᱟ, ᱠᱟᱹᱢᱤ ᱠᱟᱹᱢᱤ ᱛᱮ ᱱᱤᱛᱚᱜ ᱚᱞᱨᱮᱰᱤ ᱞᱟᱸᱜᱟ ᱪᱟᱵᱟ ᱠᱟᱱᱟᱞᱮ᱾ ᱟᱨ ᱥᱳᱱᱟ ᱫᱚ ᱱᱚᱰᱮ ᱛᱤᱸᱜᱩ ᱟᱠᱟᱱᱟᱭ, ᱛᱤᱸᱜᱩ ᱠᱟᱛᱮ ᱧᱮᱞᱮᱜᱼᱟᱭ ᱡᱷᱚᱛᱚ ᱱᱚᱣᱟ ᱠᱚᱨᱮ ᱪᱮᱫ ᱪᱮᱫ ᱦᱮᱡ ᱠᱟᱱᱟ ᱵᱟᱝ ᱦᱮᱡ ᱠᱟᱱᱟ, ᱚᱱᱟ ᱠᱚ ᱧᱮᱞᱮᱜᱼᱟᱭ᱾ ᱟᱨ ᱱᱚᱱᱛᱮ ᱨᱮ ᱟᱹᱰᱤ ᱪᱚᱨᱚᱠ ᱦᱚᱭ ᱦᱤᱡᱩᱜ ᱠᱟᱱᱟ, ᱟᱹᱰᱤ ᱪᱚᱨᱚᱠ ᱦᱚᱭ ᱦᱤᱡᱩᱜ ᱠᱟᱱᱟ, ᱯᱩᱨᱟᱹ ᱥᱟᱭᱤᱰ ᱠᱷᱚᱱ ᱯᱷᱟᱸᱠᱟ ᱜᱮᱭᱟ ᱥᱮ, ᱛᱚ ᱟᱹᱰᱤ ᱪᱚᱨᱚᱠ ᱦᱚᱭ ᱦᱤᱡᱩᱜ ᱠᱟᱱᱟ ᱱᱚᱱᱛᱮ ᱨᱮ᱾ ᱛᱚ ᱠᱟᱹᱴᱤᱡ ᱪᱩᱞᱩᱝ ᱛᱟᱲᱟᱢ ᱵᱟᱲᱟ, ᱫᱟᱬᱟ ᱵᱟᱲᱟ ᱦᱮᱡ ᱠᱟᱱᱟᱞᱮ ᱱᱚᱱᱛᱮ ᱨᱮᱜᱮ᱾ ᱟᱨ ᱟᱥᱟᱭᱮᱫ ᱞᱤᱧ ᱱᱚᱣᱟ ᱵᱷᱤᱰᱤᱭᱳ ᱧᱮᱞᱛᱮ ᱨᱟᱹᱥᱠᱟᱹ ᱜᱮ ᱵᱩᱡᱷᱟᱹᱣ ᱠᱮᱜᱼᱟ ᱯᱮ, ᱟᱹᱞᱤᱧ ᱦᱚᱸ ᱥᱮᱭᱟᱨ ᱠᱮᱜᱼᱟ ᱞᱤᱧ ᱪᱮᱫ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱚᱲᱟᱜ ᱥᱮᱱ ᱦᱮᱡ ᱠᱟᱱᱟᱞᱮ, ᱛᱚ ᱟᱹᱞᱤᱧ ᱦᱚᱸ ᱨᱟᱹᱥᱠᱟᱹ ᱵᱩᱡᱷᱟᱹᱣᱮᱫᱼᱟ ᱞᱤᱧ᱾ ᱛᱚ ᱪᱚᱞᱚ, ᱱᱚᱣᱟ ᱵᱷᱤᱰᱤᱭᱳ ᱟᱨ ᱡᱟᱹᱥᱛᱤ ᱵᱟᱹᱞᱤᱧ ᱥᱮᱬᱟᱭᱮᱫᱼᱟ ᱞᱤᱧ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ᱾ ᱟᱨ ᱥᱳᱱᱟ ᱮᱛᱚ ᱠᱟᱹᱢᱤ ᱨᱮ ᱵᱮᱥᱛᱚ ᱪᱟᱵᱟ ᱟᱠᱟᱱᱟ, ᱮᱛᱚ ᱵᱮᱥᱛᱚ ᱪᱟᱵᱟ ᱟᱠᱟᱱᱟ ᱡᱮ ᱩᱱᱤ ᱢᱟᱱᱮ ᱠᱚᱭᱚᱜ ᱨᱮᱱᱟᱜ ᱴᱟᱭᱤᱢ ᱦᱚᱸ ᱵᱟᱭ ᱧᱟᱢᱮᱫᱼᱟ᱾ ᱧᱮᱞ ᱫᱟᱲᱮᱭᱟᱜ ᱠᱟᱱᱟ ᱯᱮ᱾ ᱟᱪᱪᱷᱟ, ᱟᱪᱪᱷᱟ, ᱱᱚᱛᱮ ᱨᱮ ᱠᱚᱭᱚᱜ ᱢᱮ, ᱠᱚᱭᱚᱜ ᱢᱮ᱾ ᱮᱠᱪᱩᱭᱮᱞᱤ ᱢᱮᱱ ᱠᱟᱛᱷᱟ ᱦᱩᱭᱩᱜ ᱠᱟᱱᱟ, ᱩᱱᱤ ᱜᱮ ᱵᱞᱚᱜᱤᱝ ᱠᱚᱨᱟᱣᱮᱫ ᱛᱟᱦᱮᱱᱮ᱾ ᱤᱧ ᱠᱟᱹᱴᱤᱡ ᱪᱩᱞᱩᱝ ᱢᱮᱛᱟ ᱠᱮᱫᱮᱭᱟᱹᱧ, "ᱱᱚᱝᱠᱟ, ᱱᱚᱝᱠᱟ, ᱱᱚᱝᱠᱟ, ᱱᱚᱝᱠᱟ ᱠᱚᱨᱟᱣ ᱢᱮ", ᱟᱫᱚ ᱠᱟᱹᱴᱤᱡ ᱢᱚᱱᱮ ᱜᱚᱥᱚ ᱠᱟᱱᱟ᱾ ᱱᱮ, ᱱᱮ, ᱩᱱᱠᱩ ᱤᱧᱟᱹᱜ ᱵᱞᱚᱜᱤᱝ ᱵᱟᱭ ᱠᱩᱥᱤᱭᱟᱜ ᱠᱟᱱᱟ᱾ ᱵᱟᱝᱟ, ᱵᱟᱝᱟ, ᱤᱧ ᱞᱟᱹᱜᱤᱫ ᱟᱢ ᱜᱮ ᱛᱟᱦᱞᱮ ᱠᱚᱨᱟᱣ ᱢᱮ᱾ ᱵᱟᱝᱟ, ᱵᱟᱝᱟ, ᱟᱹᱰᱤ ᱪᱚᱨᱚᱠ, ᱟᱹᱰᱤ ᱪᱚᱨᱚᱠ᱾ ᱢᱟ ᱛᱚᱵᱮ, ᱟᱫᱚ ᱵᱟᱵᱚᱱ ᱵᱤᱞᱚᱢ ᱠᱟᱛᱮ ᱱᱚᱣᱟ ᱵᱷᱤᱰᱤᱭᱳ ᱚᱞᱢᱳᱥᱴ ᱧᱮᱞ ᱠᱮᱜᱼᱟ ᱯᱮ, ᱟᱹᱰᱤ ᱫᱤᱱ ᱯᱚᱨᱮ ᱟᱹᱞᱤᱧ ᱦᱚᱸ ᱦᱮᱡ ᱟᱠᱟᱱᱟᱞᱤᱧ᱾ ᱞᱟᱹᱭᱮᱫ ᱛᱟᱦᱮᱱᱤᱧ ᱥᱮᱛᱟᱜ ᱚᱱᱟ ᱛᱟᱞᱟᱨᱮ ᱞᱟᱹᱭ ᱞᱮᱜ ᱟᱹᱧ ᱡᱮ ᱤᱧ ᱟᱹᱰᱤ ᱫᱤᱱ ᱯᱚᱨᱮ ᱦᱮᱡ ᱟᱠᱟᱱᱟᱹᱧ᱾ ᱱᱚᱣᱟ ᱫᱚ ᱵᱚᱫᱷᱚᱭ ᱯᱷᱟᱥᱴ ᱴᱟᱭᱤᱢ ᱚᱲᱟᱜ ᱵᱮᱱᱟᱣ ᱯᱚᱨᱮ, ᱱᱚᱣᱟ ᱫᱚ ᱯᱩᱭᱞᱩ ᱫᱷᱟᱣ ᱦᱮᱡ ᱟᱠᱟᱱᱟᱞᱤᱧ᱾ ᱛᱚ ᱧᱮᱞ ᱠᱮᱜᱼᱟ ᱞᱤᱧ, ᱟᱹᱞᱤᱧ ᱦᱚᱸ ᱨᱟᱹᱥᱠᱟᱹ ᱵᱩᱡᱷᱟᱹᱣᱮᱫᱼᱟ ᱞᱤᱧ, ᱚᱲᱟᱜ ᱛᱮᱭᱟᱨᱚᱜ ᱠᱟᱱᱟ, ᱥᱮᱫᱟᱭ ᱨᱮᱱᱟᱜ ᱠᱩᱠᱢᱩ ᱱᱤᱛᱚᱜ ᱯᱩᱨᱟᱹᱜ ᱠᱟᱱᱟ᱾ ᱛᱚ ᱚᱱᱟᱜᱮ ᱧᱮᱞᱮᱜᱼᱟ ᱞᱤᱧ, ᱟᱨ ᱧᱮᱞ ᱛᱮᱦᱚᱸ ᱨᱟᱹᱥᱠᱟᱹ ᱠᱟᱱᱟ᱾ ᱮᱠᱪᱩᱭᱮᱞᱤ ᱱᱚᱣᱟ ᱫᱚ ᱱᱟᱣᱟ ᱴᱟᱭᱤᱯ ᱨᱮ ᱧᱮᱞ ᱠᱮᱜᱼᱟ ᱞᱤᱧ ᱡᱮ ᱞᱟᱛᱟᱨ ᱨᱮᱦᱚᱸ ᱢᱤᱫᱴᱤᱡ ᱪᱷᱟᱫᱽ ᱜᱤᱰᱤ ᱜᱮᱭᱟ ᱠᱚ᱾ ᱱᱚᱣᱟ ᱫᱚ ᱵᱟᱵᱟ ᱛᱟᱠᱚᱣᱟᱜ ᱟᱭᱰᱤᱭᱟ, ᱤᱧ ᱫᱟᱫᱟ ᱟᱭᱰᱤᱭᱟ, ᱫᱟᱫᱟ ᱛᱟᱹᱠᱤᱱᱟᱜ ᱟᱭᱰᱤᱭᱟ᱾ ᱛᱚ ᱵᱷᱟᱹᱜᱤ ᱧᱮᱞ ᱠᱮᱜᱼᱟ ᱞᱤᱧ, ᱚᱱᱟ ᱨᱮᱱᱟᱜ ᱵᱮᱱᱤᱯᱷᱤᱴ ᱦᱚᱸ ᱢᱮᱱᱟᱜᱼᱟ᱾ ᱛᱚ ᱟᱹᱰᱤ ᱵᱷᱟᱹᱜᱤ ᱜᱮ ᱵᱩᱡᱷᱟᱹᱣ ᱠᱮᱜᱼᱟ ᱞᱤᱧ᱾ ᱜᱟᱯᱟ ᱱᱟᱦᱟᱜ ᱫᱮᱠᱷᱟᱣ ᱯᱮᱭᱟ ᱞᱤᱧ, ᱱᱮᱠᱥᱴ ᱵᱞᱚᱜ ᱨᱮ ᱱᱟᱦᱟᱜ ᱫᱮᱠᱷᱟᱣ ᱯᱮᱭᱟ ᱞᱤᱧ ᱪᱮᱫ ᱞᱮᱠᱟ ᱦᱩᱭ ᱟᱠᱟᱱᱟ᱾ ᱛᱮᱦᱮᱧ ᱢᱟ ᱚᱱᱟ ᱢᱟ ᱵᱟᱹᱞᱤᱧ ᱪᱟᱞᱟᱣ ᱫᱟᱲᱮᱭᱟᱜᱼᱟ ᱞᱤᱧ ᱪᱷᱟᱫᱽ ᱛᱮ᱾ ᱦᱳᱭ᱾ ᱚᱱᱟ ᱱᱟᱣᱟ ᱜᱤᱰᱤ ᱠᱟᱜᱼᱟ ᱠᱚ ᱛᱚ ᱞᱮᱵᱮᱫ ᱞᱮᱠᱷᱟᱱ ᱚᱱᱟ ᱫᱷᱚᱥᱠᱟᱜᱼᱟ ᱠᱚ, ᱧᱩᱨᱩᱜᱼᱟ ᱪᱮᱫ ᱠᱚ᱾ ᱟᱫᱚ ᱱᱤᱦᱟᱹᱛᱤ ᱱᱮᱠᱥᱴ ᱵᱞᱚᱜ ᱨᱮ ᱱᱟᱦᱟᱜ ᱫᱮᱠᱷᱟᱣ ᱯᱮᱭᱟ ᱞᱤᱧ᱾ ᱛᱚ ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱮᱫ ᱞᱤᱧ ᱱᱚᱣᱟ ᱵᱷᱤᱰᱤᱭᱳ ᱱᱤᱦᱟᱹᱛᱤ ᱠᱩᱥᱤ ᱠᱟᱜᱼᱟ ᱯᱮ, ᱟᱹᱛᱩ ᱨᱮᱱᱟᱜ ᱵᱞᱚᱜ ᱟᱯᱮ ᱠᱩᱥᱤᱜ ᱜᱮᱭᱟ ᱯᱮ, ᱚᱱᱟ ᱠᱷᱟᱹᱛᱤᱨ ᱛᱮᱜᱮ ᱟᱹᱞᱤᱧ ᱪᱮᱥᱴᱟᱭᱮᱫᱼᱟ ᱞᱤᱧ ᱡᱮ ᱟᱹᱛᱩ ᱨᱮᱱᱟᱜ, ᱟᱹᱞᱤᱧ ᱟᱹᱛᱩ ᱛᱮ ᱟᱹᱰᱤ ᱠᱚᱢ ᱜᱮ ᱦᱤᱡᱩᱜ ᱜᱮᱭᱟᱞᱤᱧ᱾ ᱠᱟᱹᱴᱤᱡ ᱥᱟᱵ ᱢᱮ, ᱠᱟᱹᱴᱤᱡ ᱥᱟᱵ ᱢᱮ, ᱥᱟᱵ ᱢᱮ᱾ ᱦᱳᱭ᱾ ᱟᱹᱛᱩ ᱨᱮ ᱟᱹᱰᱤ ᱠᱚᱢ ᱜᱮ ᱦᱤᱡᱩᱜ ᱜᱮᱭᱟᱞᱤᱧ, ᱛᱚ ᱟᱥᱟᱭᱮᱫ ᱞᱤᱧ ᱱᱚᱣᱟ ᱵᱷᱤᱰᱤᱭᱳ ᱠᱩᱥᱤ ᱠᱟᱜᱼᱟ ᱯᱮ᱾ ᱛᱚ ᱢᱟ ᱛᱚᱵᱮ ᱱᱚᱰᱮ ᱜᱮ ᱢᱩᱪᱟᱹᱫᱮᱜᱼᱟ ᱞᱤᱧ᱾ ᱟᱨ ᱪᱮᱫ ᱞᱟᱹᱭ ᱜᱮᱭᱟ ᱠᱚ, ᱞᱟᱭᱤᱠ, ᱠᱚᱢᱮᱱᱴ, ᱥᱟᱵᱥᱠᱨᱟᱭᱤᱵ ᱵᱟ ᱚᱱᱟ ᱥᱚᱫᱟ ᱵᱮᱲᱟ ᱜᱮ ᱱᱮᱦᱚᱨ ᱜᱮ ᱯᱟᱸᱡᱟᱭ ᱜᱮᱭᱟᱞᱤᱧ ᱟᱯᱮ ᱴᱷᱮᱱ ᱠᱷᱚᱱ᱾ ᱮᱠᱫᱚᱢ, ᱮᱠᱫᱚᱢ, ᱮᱠᱫᱚᱢ᱾ ᱛᱚ ᱚᱱᱟᱜᱮ ᱫᱚᱦᱚ ᱠᱟᱜ ᱯᱮ ᱟᱹᱞᱤᱧ ᱪᱮᱛᱟᱱ ᱨᱮ ᱥᱚᱨᱮᱥ ᱫᱩᱞᱟᱹᱲ, ᱱᱚᱝᱠᱟ ᱜᱮ ᱫᱚᱦᱚ ᱠᱟᱹᱞᱤᱧ ᱯᱮ᱾ ᱟᱨ ᱢᱤᱫᱴᱟᱝ ᱠᱟᱛᱷᱟ᱾ ᱦᱮᱸ᱾ ᱟᱨ ᱠᱟᱹᱴᱤᱡ ᱥᱳᱱᱟ ᱢᱮᱛᱟᱭ ᱯᱮ ᱡᱮ ᱞᱚᱜᱚᱱ ᱞᱚᱜᱚᱱ ᱢᱩ ᱫᱚ ᱟᱞᱚᱢ ᱠᱚᱥᱟᱹᱭᱟ᱾ ᱢᱩ ᱴᱟ ᱠᱟᱹᱴᱤᱡ ᱚᱱᱠᱟ ᱠᱚᱪᱮ ᱠᱩᱸᱰᱤ ᱨᱚᱴᱮ ᱞᱮᱠᱢᱚ ᱯᱷᱩᱞᱟᱹᱣ ᱠᱷᱟᱹᱞᱤ ᱯᱷᱩᱞᱟᱹᱭ ᱜᱮᱭᱟ, ᱠᱷᱟᱹᱞᱤ ᱯᱷᱩᱞᱟᱹᱭ ᱜᱮᱭᱟ᱾ ᱛᱤᱱᱟᱹᱜ ᱢᱟᱱᱟᱭᱤᱧ ᱵᱟᱵᱟ, ᱱᱩᱭ ᱫᱚ ᱛᱤᱱᱟᱹᱜ ᱢᱟᱱᱟᱭᱤᱧ? ᱵᱟᱭ ᱢᱟᱱᱟᱧ ᱜᱮᱭᱟ, ᱠᱷᱟᱹᱞᱤ ᱚᱱᱟ ᱱᱤᱛᱚᱜ ᱠᱮᱢᱮᱨᱟ ᱪᱟᱹᱞᱩ ᱠᱟᱱᱟ ᱥᱮ, ᱚᱱᱟ ᱠᱷᱟᱹᱛᱤᱨ ᱛᱮ ᱢᱟᱱᱟᱧ ᱠᱟᱱᱟ, ᱵᱟᱠᱷᱟᱱ ᱪᱟᱞᱟᱣ ᱵᱟᱲᱟ ᱪᱚᱝ᱾ ᱱᱚᱣᱟ ᱥᱤᱪᱩᱭᱮᱥᱚᱱ ᱦᱩᱭᱩᱜ ᱜᱮᱭᱟ᱾ ᱤᱧ ᱦᱚᱸ ᱢᱤᱫᱴᱤᱡ ᱪᱟᱱᱥ ᱧᱟᱢ ᱠᱤᱧ ᱠᱮᱢᱮᱨᱟ ᱥᱟᱢᱱᱟ ᱨᱮ ᱠᱟᱹᱴᱤᱡ ᱪᱩᱞᱩᱝ ᱜᱚᱥᱚᱜ ᱠᱤᱧ, ᱵᱟᱠᱷᱟᱱ ᱚᱱᱠᱟ ᱵᱟᱭ ᱧᱟᱢᱚᱜ ᱜᱮᱭᱟ᱾ ᱛᱚ ᱪᱚᱞᱚ, ᱱᱩᱭ ᱢᱤᱫᱴᱤᱡ ᱵᱷᱟᱹᱜᱽᱱᱟᱢ ᱠᱚᱲᱟ ᱢᱮᱱᱟᱭᱟ, ᱩᱱᱤ ᱥᱟᱞᱟᱜ ᱠᱟᱹᱴᱤᱡ ᱪᱩᱞᱩᱝ ᱨᱚᱯᱚᱲ ᱵᱟᱲᱟᱜ ᱟᱞᱮ, ᱩᱱᱤ ᱦᱚᱸ ᱦᱮᱡ ᱟᱠᱟᱱᱟ ᱪᱷᱩᱴᱤ ᱨᱮ᱾ ᱩᱱᱤ ᱫᱚ ᱯᱟᱜᱽᱞᱟ ᱪᱟᱵᱟ ᱟᱠᱟᱱᱟᱭ ᱱᱤᱛᱚᱜ᱾ ᱦᱳᱭ᱾ ᱟᱥᱟᱭᱟᱞᱤᱧ, ᱟᱨ ᱪᱮᱫ ᱞᱟᱹᱭᱟᱞᱤᱧ, ᱢᱟ ᱛᱚᱵᱮ ᱞᱟᱹᱭ ᱵᱚᱠ ᱵᱚᱠ ᱞᱮᱠᱷᱟᱱ ᱢᱟ ᱵᱚᱠ ᱵᱚᱠᱚᱜᱼᱟ ᱞᱤᱧ᱾ ᱛᱚ ᱱᱚᱰᱮ ᱜᱮᱞᱤᱧ, ᱦᱳᱭ, ᱦᱳᱭ, ᱢᱟᱱᱮ ᱪᱮᱫ ᱞᱟᱹᱭ ᱜᱮᱭᱟ ᱠᱚ, ᱤᱫ ᱠᱟ ᱪᱟᱸᱫ ᱡᱮᱢᱛᱤ ᱧᱮᱞ ᱠᱟᱭ ᱯᱮ, ᱩᱱᱤ ᱦᱚᱸ ᱥᱟᱹᱲᱤ ᱦᱚᱨᱚᱜ ᱟᱠᱟᱫ, ᱡᱷᱚᱛᱚ ᱦᱚᱲ ᱞᱟᱹᱭ ᱜᱮᱭᱟ ᱯᱮ ᱥᱮ ᱥᱟᱹᱲᱤ ᱵᱟᱭ ᱦᱚᱨᱚᱜ ᱜᱮᱭᱟ, ᱮᱠᱪᱩᱭᱮᱞᱤ ᱦᱚᱨᱚᱜ ᱫᱚ ᱦᱚᱨᱚᱜ ᱜᱮᱭᱟᱭ, ᱠᱷᱟᱹᱞᱤ ᱫᱚᱨᱠᱟᱨ ᱡᱚᱠᱷᱟ᱾ ᱢᱟ ᱛᱚᱵᱮ, ᱢᱟ ᱛᱚᱵᱮ, ᱵᱟᱭ ᱵᱟᱭ, ᱴᱟᱴᱟ᱾